ᱞᱟᱹᱴᱩ ᱠᱚᱫᱚ ᱢᱟᱱᱚᱛ ᱡᱚᱦᱟᱨ ᱟᱨ ᱦᱩᱰᱤᱧ ᱠᱚᱫᱚ ᱫᱩᱞᱟᱹᱲ ᱡᱚᱦᱟᱨ ᱮᱢ ᱠᱟᱛᱮ ᱢᱟᱱᱚᱛᱟᱱ ᱯᱤ ᱳ ᱵᱳᱰᱤᱝ ᱥᱟᱦᱮᱵᱟᱜ ᱦᱚᱲ ᱠᱟᱹᱦᱱᱤ ᱠᱚ ᱯᱩᱛᱷᱤ ᱠᱷᱚᱱ ᱠᱩᱞ ᱟᱨ ᱵᱟᱱᱟ ᱠᱤᱱ ᱡᱷᱚᱜᱽᱲᱟ ᱞᱮᱱ ᱨᱮᱭᱟᱜ ᱠᱟᱹᱦᱱᱤᱧ ᱯᱟᱲᱦᱟᱣ ᱟᱸᱡᱚᱢ ᱟᱵᱚᱱ ᱠᱟᱱᱟ᱾ ᱢᱤᱫᱴᱟᱝ ᱵᱤᱨ ᱨᱮ ᱢᱤᱫᱴᱟᱝ ᱠᱩᱞ ᱟᱨ ᱢᱤᱫᱴᱟᱝ ᱵᱟᱱᱟ ᱨᱟᱵᱟᱝ ᱫᱤᱱ ᱡᱚᱠᱷᱮᱡ ᱫᱟᱬᱟ ᱵᱟᱲᱟᱭ ᱨᱮᱠᱤᱱ ᱧᱟᱯᱟᱢᱮᱱᱟ᱾ ᱟᱨ ᱮᱱ ᱦᱤᱞᱳᱜ ᱫᱚ ᱟᱹᱰᱤ ᱟᱸᱴ ᱨᱟᱵᱟᱝ ᱠᱟᱱ ᱛᱟᱦᱮᱸ ᱠᱟᱱᱟ᱾ ᱠᱷᱟᱱ ᱜᱮ ᱟᱫᱚ ᱠᱩᱞᱮ ᱢᱮᱱ ᱠᱮᱫᱼᱟ, "ᱪᱤᱞᱤ ᱦᱳ, ᱛᱮᱦᱮᱧ ᱫᱚ ᱪᱮᱫ ᱞᱮᱠᱟ ᱟᱹᱭᱠᱟᱹᱜ ᱠᱟᱱᱟ?" ᱟᱫᱚ ᱵᱟᱱᱟᱭ ᱢᱮᱱ ᱠᱮᱫᱼᱟ, "ᱤᱧ ᱫᱚ ᱵᱩᱜᱤ ᱜᱤᱧ ᱟᱹᱭᱠᱟᱹᱣᱮᱫᱼᱟ᱾" ᱟᱫᱚ ᱠᱩᱞᱮ ᱢᱮᱱ ᱠᱮᱫᱼᱟ, "ᱦᱮᱸᱫᱟ ᱦᱳ, ᱵᱷᱟᱞᱟ ᱚᱠᱟ ᱫᱤᱱ ᱵᱟᱹᱲᱛᱤ ᱫᱚ ᱨᱟᱵᱟᱝᱟ?" ᱟᱫᱚ ᱵᱟᱱᱟᱭ ᱢᱮᱱ ᱠᱮᱫᱼᱟ, "ᱡᱟᱹᱯᱩᱫ ᱫᱤᱱ ᱜᱮ ᱵᱟᱹᱲᱛᱤ ᱫᱚ ᱨᱟᱵᱟᱝᱟ᱾" ᱟᱫᱚ ᱠᱩᱞᱮ ᱢᱮᱱ ᱠᱮᱫᱼᱟ, "ᱵᱟᱝᱟ ᱦᱳ, ᱯᱩᱥ ᱢᱟᱜᱽ ᱜᱮ ᱵᱟᱹᱲᱛᱤ ᱫᱚ ᱨᱟᱵᱟᱝᱟ᱾" ᱟᱫᱚ ᱱᱚᱣᱟ ᱠᱟᱛᱷᱟ ᱜᱮ ᱵᱟᱹᱲᱛᱤ ᱡᱷᱩᱱᱟᱹ ᱡᱷᱩᱱᱤ ᱠᱤᱱ ᱨᱚᱯᱚᱲ ᱠᱟᱱᱟ᱾ ᱵᱟᱱᱟ ᱢᱟᱭ ᱜᱟᱫᱽᱞᱮ ᱜᱮᱛᱮ ᱯᱩᱥ ᱢᱟᱜᱽ ᱡᱚᱠᱷᱮᱡ ᱢᱟ ᱵᱟᱝ ᱨᱟᱵᱟᱝᱮ᱾ ᱚᱱᱟᱛᱮ ᱠᱩᱞᱟᱜ ᱠᱟᱛᱷᱟ ᱫᱚ ᱵᱟᱭ ᱥᱮᱱ ᱚᱪᱚᱣᱟᱜ ᱠᱟᱱᱟ᱾ ᱟᱨ ᱡᱟᱹᱯᱩᱫ ᱫᱤᱱ ᱢᱟ ᱢᱤᱫ ᱞᱚᱦᱚᱫ ᱜᱮ ᱛᱟᱦᱮᱱ, ᱚᱱᱟᱛᱮ ᱚᱱᱟ ᱫᱤᱱ ᱫᱚ ᱟᱹᱰᱤ ᱨᱟᱵᱟᱝᱮᱭᱟ᱾ ᱠᱷᱟᱱ ᱜᱮ ᱟᱫᱚ ᱚᱱᱠᱟ ᱨᱚᱯᱚᱲ ᱨᱚᱯᱚᱲ ᱛᱮᱠᱤᱱ ᱟᱸᱜᱟ ᱧᱟᱢᱮᱱᱟ᱾ ᱮᱱ ᱨᱮᱦᱚᱸ ᱚᱱᱟ ᱨᱚᱯᱚᱲ ᱫᱚ ᱵᱟᱝ ᱠᱤᱱ ᱪᱟᱵᱟᱭᱮᱫᱼᱟ᱾ ᱠᱷᱟᱱ ᱜᱮ ᱟᱫᱚ ᱚᱱᱟ ᱛᱟᱠ ᱨᱮ ᱢᱤᱫᱴᱟᱝ ᱦᱚᱲ ᱚᱱᱟ ᱢᱚᱸᱰᱦᱟ ᱛᱮᱜᱮᱭᱮ ᱪᱟᱞᱟᱜ ᱠᱟᱱ ᱛᱟᱦᱮᱸ ᱠᱟᱱᱟ᱾ ᱟᱫᱚ ᱩᱱᱤ ᱠᱤᱱ ᱧᱮᱞ ᱧᱟᱢ ᱠᱮᱫᱮ ᱠᱷᱟᱱ ᱠᱤᱱ ᱦᱚᱦᱚ ᱟᱫᱮᱭᱟ᱾ ᱟᱫᱚ ᱩᱱᱤ ᱦᱚᱲ ᱫᱚ ᱵᱚᱛᱚᱨ ᱛᱮᱭᱮ ᱫᱟᱹᱲᱮᱫ ᱛᱟᱦᱮᱸ ᱠᱟᱱᱟ᱾ ᱠᱷᱟᱱ ᱜᱮᱠᱤᱱ ᱠᱷᱩᱫᱟᱹᱣ ᱮᱥᱮᱫ ᱠᱮᱫᱮᱭᱟ᱾ ᱟᱫᱚ ᱠᱤᱱ ᱢᱮᱛᱟᱭ ᱠᱟᱱᱟ, "ᱮ ᱦᱳ, ᱢᱤᱫᱴᱟᱝ ᱯᱷᱟᱸᱰᱟᱣ ᱠᱟᱛᱟᱞᱤᱧ ᱢᱮ᱾ ᱮᱱᱛᱮ ᱟᱹᱞᱤᱧ ᱫᱚ ᱮᱱᱟᱝ ᱠᱷᱚᱱ ᱟᱹᱰᱤ ᱞᱤᱧ ᱡᱷᱚᱜᱽᱲᱟᱜ ᱠᱟᱱᱟ᱾" ᱟᱫᱚ ᱩᱱᱤ ᱦᱚᱲᱮ ᱢᱮᱱ ᱠᱮᱫᱼᱟ, ᱢᱟᱥᱮ ᱮᱱᱛᱮ ᱨᱚᱲ ᱞᱮᱵᱮᱱ, ᱟᱫᱚᱧ ᱟᱸᱡᱚᱢ ᱞᱮ ᱱᱟᱹᱦᱤᱧ ᱨᱚᱲᱟ᱾ ᱠᱷᱟᱱ ᱜᱮ ᱟᱫᱚ ᱠᱩᱞ ᱫᱚᱭ ᱢᱮᱱ ᱠᱮᱫᱼᱟ, ᱮᱱᱟᱝ ᱨᱮ ᱵᱟᱱᱟ ᱛᱩᱞᱩᱡ ᱤᱧ ᱧᱟᱯᱟᱢᱮᱱᱟ᱾ ᱟᱫᱚ ᱵᱟᱱᱟᱧ ᱠᱩᱞᱤ ᱠᱮᱫᱮᱭᱟ, ᱪᱤᱞᱤ ᱦᱳ, ᱛᱤᱦᱤᱧ ᱫᱚ ᱪᱮᱫ ᱞᱮᱠᱟ ᱟᱹᱭᱠᱟᱹᱜ ᱠᱟᱱᱟ? ᱟᱫᱚᱭ ᱢᱮᱛᱟᱫᱤᱧᱟ, ᱤᱧ ᱫᱚ ᱵᱩᱜᱤ ᱜᱤᱧ ᱟᱹᱭᱠᱟᱹᱣᱮᱫᱼᱟ᱾ ᱟᱫᱚᱧ ᱢᱮᱛᱟᱫᱮᱭᱟ, ᱦᱮᱸᱫᱟ ᱦᱳ, ᱵᱷᱟᱞᱟ ᱚᱠᱟ ᱫᱤᱱ ᱵᱟᱹᱲᱛᱤ ᱫᱚ ᱨᱟᱵᱟᱝᱟ? ᱟᱫᱚᱭ ᱟᱹᱪᱩᱨᱟᱹᱫᱤᱧᱟ, ᱡᱟᱹᱯᱩᱫ ᱫᱤᱱ ᱜᱮ ᱵᱟᱹᱲᱛᱤ ᱫᱚ ᱨᱟᱵᱟᱝᱟ᱾ ᱟᱨ ᱤᱧᱤᱧ ᱢᱮᱱ ᱠᱮᱫᱼᱟ, ᱵᱟᱝᱟ ᱦᱳ, ᱯᱩᱥ ᱢᱟᱜᱽ ᱜᱮ ᱵᱟᱹᱲᱛᱤ ᱫᱚ ᱨᱟᱵᱟᱝᱟ᱾ ᱢᱮᱱᱠᱷᱟᱱ ᱵᱟᱱᱟᱭ ᱢᱮᱱ ᱠᱮᱫᱼᱟ, ᱵᱟᱝᱟ ᱦᱳ, ᱥᱟᱱ ᱵᱷᱟᱫᱚᱨ ᱜᱮ ᱵᱟᱹᱲᱛᱤ ᱫᱚ ᱨᱟᱵᱟᱝᱟ᱾ ᱚᱱᱮ ᱟᱱᱟᱝ ᱟᱹᱞᱤᱧᱟᱜ ᱡᱷᱚᱜᱽᱲᱟ ᱫᱚ, ᱚᱱᱟ ᱜᱮ ᱯᱷᱟᱸᱰᱟᱣ ᱠᱟᱛᱟᱞᱤᱧ ᱢᱮ᱾ ᱟᱨ ᱵᱟᱱᱟ ᱦᱚᱸᱭ ᱢᱮᱱ ᱠᱮᱫᱼᱟ, ᱚᱱᱟ ᱜᱮᱛᱟᱞᱤᱧ ᱡᱷᱚᱜᱽᱲᱟ ᱫᱚ, ᱫᱮ ᱵᱤᱪᱟᱹᱨ ᱠᱟᱛᱟᱞᱤᱧ ᱢᱮ᱾ ᱟᱫᱚ ᱠᱩᱞᱮ ᱢᱮᱱ ᱠᱮᱫᱼᱟ, ᱡᱩᱫᱤ ᱵᱟᱱᱟ ᱥᱮᱱ ᱞᱮᱠᱟᱢ ᱨᱚᱲ ᱠᱷᱟᱱ ᱫᱚᱞᱟᱝ ᱡᱚᱢ ᱢᱮᱭᱟ, ᱤᱱᱟᱹ ᱦᱚᱸ ᱥᱚᱱᱛᱚᱨᱚᱜ ᱢᱮ᱾ ᱵᱟᱱᱟ ᱦᱚᱸᱭ ᱢᱮᱛᱟᱫᱮᱭᱟ, ᱡᱩᱫᱤ ᱠᱩᱞ ᱥᱮᱱ ᱞᱮᱠᱟᱢ ᱨᱚᱲ ᱠᱷᱟᱱ ᱫᱚ ᱛᱚᱵᱮ ᱤᱧ ᱦᱚᱸᱧ ᱡᱚᱢ ᱢᱮᱭᱟ᱾ ᱟᱫᱚ ᱠᱷᱟᱱ ᱜᱮ ᱩᱱᱤ ᱦᱚᱲ ᱫᱚᱭ ᱞᱩᱭᱩᱫ ᱞᱩᱭᱩᱫᱚᱜ ᱠᱟᱱᱟ᱾ ᱟᱫᱚ ᱟᱡ ᱢᱚᱱᱮ ᱨᱮᱭ ᱦᱩᱫᱤᱥᱮᱫᱼᱟ, ᱠᱩᱞ ᱥᱮᱱ ᱞᱮᱠᱟᱧ ᱨᱚᱲ ᱨᱮᱢᱟ ᱵᱟᱱᱟᱭ ᱡᱚᱢᱮᱧ, ᱟᱨ ᱵᱟᱱᱟ ᱥᱮᱱ ᱞᱮᱠᱟᱧ ᱨᱚᱲ ᱨᱮᱢᱟ ᱠᱩᱞᱮ ᱡᱚᱢᱮᱧ᱾ ᱵᱟᱱᱟ ᱦᱚᱲ ᱠᱤᱱ ᱡᱚᱡᱚᱢ ᱡᱟᱱᱣᱟᱨ ᱠᱟᱱᱟ, ᱚᱠᱟ ᱞᱮᱠᱟᱧ ᱵᱤᱪᱟᱹᱨ ᱛᱟᱹᱠᱤᱱᱟ? ᱟᱫᱚ ᱚᱱᱠᱟᱛᱮ ᱢᱤᱫᱴᱮᱱ ᱠᱟᱛᱷᱟᱭ ᱦᱩᱫᱤᱥ ᱧᱟᱢ ᱠᱮᱫᱟ᱾ ᱟᱫᱚ ᱮᱱ ᱨᱮᱦᱚᱸ ᱵᱟᱭ ᱨᱚᱲ ᱯᱷᱩᱴᱟᱹᱣ ᱫᱟᱲᱮᱭᱟᱜ ᱠᱟᱱᱟ᱾ ᱟᱫᱚ ᱩᱱᱠᱤᱱ ᱠᱤᱱ ᱨᱚᱲᱮᱫᱟ, ᱢᱟᱦᱳ, ᱵᱤᱪᱟᱹᱨ ᱦᱚᱫ ᱠᱟᱛᱟᱞᱤᱧ ᱢᱮ, ᱚᱠᱚᱨᱮᱢ ᱨᱚᱲᱮᱫᱟ? ᱟᱫᱚ ᱩᱱᱤ ᱦᱚᱲᱮ ᱢᱮᱱ ᱠᱮᱫ, ᱵᱤᱪᱟᱹᱨ ᱫᱚᱧ ᱵᱤᱪᱟᱹᱨ ᱜᱮᱭᱟ, ᱯᱟᱥᱮ ᱵᱮᱱ ᱡᱚᱢᱮᱧ? ᱟᱫᱚ ᱠᱤᱱ ᱢᱮᱱ ᱠᱮᱫᱼᱟ, ᱚᱦᱚᱞᱤᱧ ᱡᱚᱢ ᱢᱮᱭᱟ᱾" ᱟᱫᱚᱭ ᱢᱮᱱ ᱠᱮᱫᱼᱟ, "ᱟᱪᱪᱷᱟ, ᱛᱚᱵᱮ ᱚᱠᱟ ᱠᱟᱛᱷᱟ ᱤᱧᱤᱧ ᱢᱮᱛᱟᱵᱮᱱ, ᱚᱱᱟ ᱫᱚᱵᱮᱱ ᱵᱟᱛᱟᱣ ᱛᱤᱧᱟᱹ ᱥᱮ ᱵᱟᱝ?" ᱟᱫᱚ ᱠᱤᱱ ᱢᱮᱱ ᱠᱮᱫᱼᱟ, "ᱦᱮᱸ, ᱚᱱᱟ ᱠᱟᱛᱷᱟ ᱞᱤᱧ ᱫᱚᱦᱚᱭ ᱛᱟᱢᱟ᱾" ᱟᱫᱚ, "ᱯᱚᱸᱪ ᱞᱤᱧ ᱵᱟᱸᱫᱷᱟᱣ ᱟᱠᱟᱫ ᱢᱮᱭᱟ, ᱪᱤᱠᱟᱹᱛᱮ ᱵᱟᱹᱞᱤᱧ ᱫᱚᱦᱚᱭᱟ? ᱠᱟᱛᱷᱟ ᱫᱚᱞᱤᱧ ᱫᱚᱦᱚᱭ ᱜᱮᱛᱟᱢᱟ᱾ ᱢᱮᱱᱠᱷᱟᱱ ᱟᱹᱭᱠᱟᱹ ᱴᱷᱤᱠ ᱵᱤᱪᱟᱹᱨ ᱠᱟᱛᱟᱞᱤᱧ ᱢᱮ, ᱠᱩᱥᱤ ᱚᱪᱚᱞᱤᱧ ᱢᱮ, ᱵᱟᱝᱠᱷᱟᱱ ᱫᱚ ᱫᱷᱚᱨᱟ ᱜᱮᱞᱤᱧ ᱡᱚᱢ ᱢᱮᱭᱟ᱾" ᱟᱫᱚᱭ ᱢᱮᱱ ᱠᱮᱫᱼᱟ, "ᱟᱪᱪᱷᱟ, ᱮᱸᱰᱮᱠᱷᱟᱱᱤᱧ ᱨᱚᱲᱮᱫᱼᱟ, ᱟᱹᱭᱠᱟᱹ ᱵᱩᱡᱷᱟᱹᱣ ᱵᱮᱱ, ᱴᱷᱤᱠᱟ ᱥᱮ ᱵᱟᱝᱟ?" ᱟᱫᱚ ᱠᱤᱱ ᱢᱮᱱ ᱠᱮᱫᱼᱟ, "ᱢᱟ ᱨᱚᱲ ᱢᱮ᱾" ᱠᱷᱟᱱ ᱜᱮ ᱟᱫᱚᱭ ᱢᱮᱱ ᱠᱮᱫᱼᱟ, "ᱯᱩᱥ ᱢᱟᱜᱽ ᱦᱚᱸ ᱵᱟᱝ ᱨᱟᱵᱟᱝᱟ ᱟᱨ ᱥᱟᱱ ᱵᱷᱟᱫᱚᱨ ᱦᱚᱸ ᱵᱟᱝ ᱨᱟᱵᱟᱝᱟ, ᱢᱮᱱᱠᱷᱟᱱ ᱦᱚᱭ ᱠᱷᱟᱱ ᱜᱮ ᱨᱟᱵᱟᱝᱟ᱾ ᱢᱟ ᱦᱚᱱᱮᱡ ᱵᱩᱡᱷᱟᱹᱣ ᱵᱮᱱ, ᱛᱤᱦᱤᱧ ᱦᱚᱸ ᱢᱤᱫ ᱧᱤᱫᱟᱹ ᱦᱟᱞᱟᱭ ᱦᱟᱞᱟᱭᱮ ᱦᱚᱭ ᱠᱮᱫ ᱛᱮ ᱱᱚᱝᱠᱟ ᱫᱚ ᱨᱟᱵᱟᱝ ᱠᱟᱱᱟ, ᱟᱨ ᱵᱟᱝᱠᱷᱟᱱ ᱦᱩᱛᱮᱡ ᱨᱟᱵᱟᱝ ᱫᱚ ᱚᱦᱚ ᱟᱹᱭᱠᱟᱹᱣ ᱞᱮᱱᱟ᱾ ᱟᱨ ᱡᱟᱹᱯᱩᱫ ᱫᱤᱱ ᱦᱚᱸ ᱮᱠᱮᱱ ᱫᱟᱜ ᱮᱥᱠᱟᱨ ᱛᱮ ᱫᱚ ᱵᱟᱝ ᱨᱟᱵᱟᱝᱟ, ᱢᱮᱱᱠᱷᱟᱱ ᱦᱚᱭ ᱦᱤᱞᱳᱜ ᱜᱮ ᱵᱟᱹᱲᱛᱤ ᱨᱟᱵᱟᱝ ᱫᱚ ᱟᱹᱭᱠᱟᱹᱣᱚᱜᱼᱟ᱾ ᱢᱟᱥᱮ ᱵᱷᱟᱞᱟ ᱵᱩᱡᱷᱟᱹᱣ ᱵᱮᱱ, ᱵᱟᱱᱟ ᱫᱚ ᱡᱟᱹᱯᱩᱫ ᱫᱤᱱ ᱢᱤᱫ ᱞᱚᱦᱚᱫ ᱜᱮ ᱛᱟᱦᱮᱱ ᱠᱟᱱᱟ, ᱚᱱᱟᱛᱮ ᱚᱱᱟ ᱫᱤᱱ ᱫᱚ ᱨᱟᱵᱟᱝᱮᱭᱟ᱾ ᱟᱨ ᱱᱮᱛᱟᱨ ᱢᱟ ᱩᱵ ᱢᱮᱱᱟᱜ ᱛᱟᱭ ᱛᱮ ᱜᱚᱞᱚᱵ ᱜᱚᱞᱚᱵ ᱮ ᱟᱹᱭᱠᱟᱹᱣᱮᱫ ᱛᱮ ᱵᱟᱝ ᱨᱟᱵᱟᱝ ᱤᱫᱤᱜ ᱠᱟᱱᱟ᱾ ᱟᱨ ᱟᱢ ᱢᱟ ᱩᱵ ᱵᱟᱹᱱᱩᱜ ᱛᱟᱢ ᱛᱮ ᱨᱟᱵᱟᱝ ᱮᱫ ᱢᱮᱭᱟ, ᱢᱮᱱᱠᱷᱟᱱ ᱟᱥᱚᱞ ᱫᱚ ᱦᱚᱭ ᱜᱮ ᱨᱟᱵᱟᱝ ᱠᱟᱱᱟ᱾ ᱱᱟᱦᱟᱜ ᱛᱮ ᱟᱵᱮᱱ ᱫᱚᱵᱮᱱ ᱡᱷᱚᱜᱽᱲᱟᱜ ᱠᱟᱱᱟ᱾ ᱢᱟᱥᱮ ᱵᱩᱡᱷᱟᱹᱣ ᱵᱮᱱ, ᱴᱷᱤᱠᱤᱧ ᱨᱚᱲᱮᱫᱼᱟ ᱥᱮ ᱵᱟᱝᱟ?" ᱠᱷᱟᱱ ᱜᱮ ᱟᱫᱚ ᱥᱟᱹᱨᱤ ᱵᱟᱱᱟ ᱦᱚᱲ ᱠᱤᱱ ᱵᱩᱡᱷᱟᱹᱣ ᱵᱟᱲᱟ ᱠᱮᱫ ᱠᱷᱟᱱ ᱠᱤᱱ ᱢᱮᱱ ᱠᱮᱫᱼᱟ, ᱥᱟᱹᱨᱤᱭᱟᱜ ᱜᱮ ᱦᱚᱭ ᱠᱷᱟᱱ ᱜᱮ ᱨᱟᱵᱟᱝ ᱠᱟᱱᱟ, ᱟᱨ ᱵᱟᱝᱠᱷᱟᱱ ᱫᱚ ᱵᱟᱝ ᱨᱟᱵᱟᱝᱟ᱾ ᱱᱤᱭᱟᱹ ᱠᱟᱛᱷᱟ ᱜᱮ ᱵᱟᱞᱟᱝ ᱦᱩᱫᱤᱥ ᱧᱟᱢ ᱫᱟᱲᱮᱭᱟᱜ ᱠᱟᱱ ᱛᱟᱦᱮᱸ ᱠᱟᱱᱟ᱾ ᱱᱟᱦᱟᱜ ᱛᱮ ᱟᱞᱟᱝ ᱫᱚ ᱮᱱᱟᱝ ᱠᱷᱚᱱ ᱞᱟᱝ ᱡᱷᱚᱜᱽᱲᱟᱜ ᱠᱟᱱᱟ᱾ ᱟᱫᱚ ᱢᱟ, ᱱᱮᱜᱼᱮ ᱡᱷᱚᱜᱽᱲᱟ ᱫᱚ ᱪᱟᱵᱟᱭᱮᱱᱟ, ᱢᱟᱵᱚ ᱟᱯᱟᱱ ᱟᱹᱯᱤᱱᱚᱜᱼᱟ᱾ ᱟᱫᱚ ᱮᱸᱰᱮ ᱠᱷᱚᱱ ᱜᱮ ᱟᱯᱟᱱ ᱟᱹᱯᱤᱱ ᱠᱚ ᱪᱟᱞᱟᱣ ᱵᱟᱲᱟᱭᱮᱱᱟ᱾ ᱟᱫᱚ ᱠᱩᱞ ᱥᱮ ᱵᱟᱱᱟ ᱨᱮᱭᱟᱜ ᱠᱟᱛᱷᱟ ᱩᱱᱤ ᱦᱚᱲᱮ ᱠᱷᱟᱸᱰᱟᱣ ᱠᱟᱫ ᱟᱹᱠᱤᱱᱟ᱾